ᱵᱩᱡᱷᱟᱹᱣ ᱮᱱᱟ᱾ ᱵᱷᱟᱸᱰᱟᱱ ᱚᱲᱟᱜ ᱨᱮ ᱦᱟᱺᱰᱤ ᱠᱚᱢ ᱧᱩ ᱠᱮᱜᱼᱟ ᱥᱮ ᱪᱮᱫ? ᱦᱮᱡ ᱟᱠᱟᱱᱟ ᱠᱚ ᱯᱟᱞᱮ, ᱟᱨ ᱱᱩᱭ ᱧᱮᱞ ᱠᱮᱫ ᱠᱷᱟᱱᱮ ᱫᱮᱡᱚᱜ ᱟᱹᱧ᱾ ᱥᱟᱱᱟᱢ ᱠᱚᱜᱮ ᱡᱚᱦᱟᱨ᱾ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱵᱞᱚᱜ ᱦᱚᱸ ᱛᱟᱵᱚ ᱱᱚᱜᱼᱚᱭ ᱵᱮᱲᱟ ᱵᱤᱲᱤ ᱜᱮ 9:45 ᱦᱩᱭᱱᱟ᱾ ᱟᱨ ᱟᱡ ᱫᱚ ᱛᱟᱹᱞᱤᱧ ᱵᱷᱟᱸᱰᱟᱱ ᱚᱲᱟᱜ ᱨᱮᱜᱮ, ᱟᱨ ᱤᱧ ᱫᱚ ᱱᱚᱜᱼᱚᱭ ᱫᱟᱠᱟᱧ ᱡᱚᱡᱚᱢ ᱠᱟᱱᱟ᱾ ᱛᱚᱵᱮ ᱪᱚᱞᱚ ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮᱵᱚ ᱞᱟᱦᱟ ᱤᱫᱤ ᱞᱮᱜᱮ᱾ ᱟᱨ ᱛᱮᱦᱮᱧᱟᱜ ᱩᱛᱩ ᱫᱚ ᱛᱟᱵᱚᱱ ᱚᱱᱮ, ᱢᱟᱱᱮ ᱡᱚᱡᱚ ᱟᱲᱟᱜ, ᱠᱟᱹᱣᱨᱟᱹ ᱟᱲᱟᱜ ᱦᱚᱸ ᱢᱮᱱ ᱜᱮᱭᱟ ᱠᱚ᱾ ᱱᱤᱛᱚᱜ ᱜᱮ ᱦᱮᱡ ᱠᱟᱱᱟ ᱚᱱᱛᱮ ᱠᱷᱚᱱᱟᱜ᱾ ᱛᱮᱦᱮᱧ ᱫᱚ ᱫᱟᱠᱟ ᱦᱚᱸ ᱵᱟᱭ ᱡᱚᱢ ᱠᱟᱜᱼᱟ, ᱵᱷᱟᱸᱰᱟᱱ ᱚᱲᱟᱜ ᱨᱮ ᱠᱟᱹᱢᱤ ᱛᱮ ᱵᱷᱤᱲ ᱠᱟᱱᱟ᱾ ᱟᱹᱣᱨᱤᱧ ᱡᱚᱢᱟ ᱫᱟᱠᱟ ᱦᱚᱸ᱾ ᱱᱤᱛᱚᱜ ᱫᱚ ᱚᱱᱛᱮ ᱨᱮᱞᱮ ᱛᱟᱦᱮᱸ ᱠᱟᱱᱟ᱾ ᱞᱮᱴᱚ ᱠᱚ, ᱜᱷᱩᱜᱽᱱᱤ ᱠᱚ, ᱚᱱᱟ ᱠᱚᱞᱮ ᱵᱮᱱᱟᱣ ᱦᱩᱭ ᱠᱮᱜᱼᱟ᱾ ᱡᱤᱞ ᱠᱚ ᱱᱟᱦᱟᱜ ᱟᱫᱷᱟ ᱞᱮ ᱵᱮᱱᱟᱣ ᱦᱩᱭ ᱠᱮᱜᱼᱟ ᱟᱨ ᱨᱩᱣᱟᱹᱲ ᱦᱮᱡ ᱟᱠᱟᱱᱟ᱾ ᱟᱨ ᱪᱮᱫᱟᱜ ᱥᱮ ᱚᱸᱰᱮ ᱜᱚᱲᱚ ᱢᱟ ᱫᱚᱨᱠᱟᱨ ᱜᱮ, ᱪᱮᱫᱟᱜ ᱥᱮ ᱢᱟᱱᱮ ᱥᱩᱨ ᱵᱮᱯᱟᱨ ᱠᱟᱱᱟ ᱟᱨ ᱞᱟᱹᱭ ᱠᱟᱜ ᱢᱟᱱᱮ ᱜᱚᱲᱚ ᱢᱟ ᱪᱟᱞᱟᱣ ᱫᱚᱨᱠᱟᱨ ᱜᱮ, ᱛᱚ ᱚᱱᱟ ᱠᱷᱟᱹᱛᱤᱨ ᱱᱟᱜ ᱤᱧ ᱜᱚᱲᱚᱣᱟᱭ ᱠᱟᱱᱟ᱾ ᱟᱨ ᱛᱮᱦᱮᱧ ᱢᱟ ᱨᱚᱵᱤᱵᱟᱨ᱾ ᱟᱨ ᱛᱮᱦᱮᱧ ᱫᱷᱤᱱᱟᱹᱝ ᱫᱚ ᱱᱟᱜ ᱯᱳᱞᱴᱨᱤ ᱠᱟᱴᱤᱝ ᱠᱚᱜᱮᱭᱟ, ᱪᱮᱫᱟᱜ ᱥᱮ ᱨᱚᱵᱤᱵᱟᱨ ᱠᱟᱱᱟ, ᱤᱧᱟᱹᱜ ᱵᱤᱡᱽᱱᱮᱥ ᱦᱚᱸ ᱛᱟᱦᱮᱸ ᱫᱚᱨᱠᱟᱨ ᱜᱮ ᱥᱮ᱾ ᱱᱚᱣᱟ ᱠᱷᱟᱹᱛᱤᱨ ᱛᱮ ᱤᱧᱟᱹᱜ ᱵᱤᱡᱽᱱᱮᱥ ᱤᱧ ᱤᱭᱟᱹ, ᱚᱱᱟ ᱢᱟ ᱵᱟᱭ ᱜᱟᱱᱚᱜ ᱠᱟᱱᱟ᱾ ᱛᱚ ᱚᱱᱟ ᱠᱷᱟᱹᱛᱤᱨ ᱱᱟᱜ ᱱᱤᱛᱚᱜ ᱯᱟᱞᱮ ᱯᱳᱞᱴᱨᱤ ᱟᱹᱜᱩᱧ ᱪᱟᱞᱟᱜ ᱞᱟᱹᱜᱤᱫ ᱱᱟᱜ, ᱚᱱᱠᱟᱧ ᱴᱷᱤᱠᱟᱹᱭᱮᱫᱼᱟ᱾ ᱦᱮᱸ, ᱴᱷᱤᱠᱟᱹᱭᱮᱫᱼᱟ᱾ ᱥᱮ ᱵᱟᱝᱟ? ᱚᱱᱟ ᱦᱚᱸᱢ ᱴᱷᱤᱠᱟᱹᱭᱮᱫᱼᱟ? ᱦᱳᱭ, ᱦᱳᱭ᱾ ᱦᱮᱸ᱾ ᱱᱚᱣᱟ ᱫᱟᱠᱟ ᱡᱚᱢ ᱜᱚᱫ ᱢᱮ ᱞᱚᱜᱚᱱ ᱟᱨ ᱯᱩᱭᱥᱟᱹ ᱫᱟᱠᱟ ᱵᱟᱢ ᱡᱚᱢᱟ? ᱫᱟᱠᱟ ᱵᱟᱹᱧ ᱡᱚᱢᱟ ᱱᱤᱛᱚᱜ ᱫᱚ᱾ ᱢᱟᱲᱟᱝ ᱠᱷᱟᱹᱡᱟᱹᱲᱤ ᱠᱚ ᱡᱚᱢ ᱦᱚᱪᱚ ᱯᱮᱭᱟ ᱱᱟᱦᱟᱜ, ᱠᱷᱟᱹᱡᱟᱹᱲᱤ ᱡᱚᱢ ᱛᱮ ᱞᱟᱡ ᱛᱟᱢ ᱯᱷᱩᱞᱟᱹᱣ ᱜᱚᱫᱚᱜᱼᱟ ᱵᱟᱠᱷᱟᱱ᱾ ᱠᱷᱟᱹᱡᱟᱹᱲᱤ ᱠᱚᱫᱚ ᱤᱧ ᱫᱚ ᱵᱟᱹᱧ ᱡᱚᱢᱟ, ᱵᱟᱲᱟᱭ ᱜᱮᱭᱟᱢ᱾ ᱟᱨ ᱱᱩᱭ ᱫᱚ ᱪᱟᱞᱟᱜ ᱠᱟᱱᱟᱭ ᱯᱳᱞᱴᱨᱤ ᱟᱹᱜᱩ, ᱟᱨ ᱦᱟᱯᱟ ᱥᱟᱵ ᱠᱟᱛᱮ ᱛᱤᱥ ᱨᱮᱢ ᱦᱤᱡᱩᱜ ᱠᱟᱱᱟ, ᱤᱧ ᱜᱮᱢ ᱫᱟᱞᱤᱧ ᱞᱮᱠᱟᱧ ᱵᱩᱡᱷᱟᱹᱣ ᱮᱫᱟ᱾ ᱯᱟᱦᱟᱲ ᱨᱮᱱᱟᱜ ᱦᱚᱸ ᱴᱷᱤᱠᱟᱹ ᱚᱱᱟ ᱤᱧ ᱫᱚ᱾ ᱟᱨ ᱜᱤᱛᱤᱡ ᱠᱚ ᱥᱟᱨᱟ ᱜᱷᱟᱹᱲᱤᱡ᱾ ᱪᱮᱫ ᱮᱢ ᱪᱤᱠᱟᱹᱭᱟ ᱟᱫᱚ? ᱪᱮᱫ ᱞᱮᱠᱟ ᱥᱤᱛᱩᱝ ᱠᱟᱱᱟ? ᱟᱨ ᱱᱤᱛᱚᱜ ᱫᱚ ᱯᱳᱞᱴᱨᱤ ᱟᱹᱜᱩᱧ ᱪᱟᱞᱟᱜ ᱠᱟᱱᱟ, ᱱᱚᱣᱟ ᱛᱮ ᱯᱨᱚᱯᱷᱮᱥᱚᱱᱟᱞ ᱰᱟᱝ ᱛᱤᱧ᱾ ᱴᱷᱤᱠ ᱜᱮᱭᱟ, ᱪᱟᱞᱟᱣ ᱞᱮᱱ ᱜᱮ᱾ ᱵᱷᱟᱸᱰᱟᱱ ᱚᱲᱟᱜ ᱨᱮ ᱦᱟᱺᱰᱤ ᱠᱚᱢ ᱧᱩ ᱠᱮᱜᱼᱟ ᱥᱮ ᱪᱮᱫ? ᱵᱟᱝ ᱜᱮ᱾ ᱚᱱᱠᱟ ᱜᱤᱧ ᱧᱮᱞᱮᱫ ᱢᱮᱭᱟ᱾ ᱦᱚᱸ᱾ ᱚᱱᱟ ᱫᱚ ᱢᱟᱛᱟᱞ ᱠᱟᱹᱱᱟᱹᱧ, ᱦᱟᱺᱰᱤ ᱧᱩ᱾ ᱫᱟᱠᱟ ᱵᱟᱢ ᱡᱚᱢ ᱠᱟᱜᱼᱟ? ᱫᱟᱠᱟ ᱦᱮᱡ ᱠᱟᱛᱮ ᱧᱟᱢ᱾ ᱡᱟᱹᱯᱤᱫ ᱵᱮᱨᱮᱫ ᱟᱠᱟᱱᱟᱭ ᱱᱤᱛᱚᱜ ᱜᱮ, ᱟᱨ ᱱᱩᱭ ᱱᱤᱛᱚᱜ ᱜᱮ ᱡᱟᱹᱯᱤᱫ ᱵᱮᱨᱮᱫ ᱟᱠᱟᱱᱟᱭ᱾ ᱟᱨ ᱛᱮᱦᱮᱧ ᱫᱚ ᱥᱚᱛᱚᱭ ᱡᱟᱹᱨᱤᱭᱮᱫ ᱠᱚᱣᱟ, ᱦᱮᱸ ᱥᱮ? ᱟᱨ ᱪᱮᱫ ᱞᱮᱠᱟᱢ ᱨᱚᱲᱮᱫᱼᱟ, ᱢᱟᱥᱮ ᱨᱚᱲ ᱢᱮ᱾ ᱜᱟᱹᱰᱤ ᱟᱱᱮ᱾ ᱜᱟᱹᱰᱤ ᱟᱱᱮ? ᱜᱟᱹᱰᱤ ᱦᱤᱡᱩᱜ ᱠᱟᱱᱟ, ᱜᱟᱹᱰᱤ ᱦᱤᱡᱩᱜ ᱠᱟᱱᱟ᱾ ᱛᱮᱦᱮᱧ ᱫᱚ ᱥᱮᱛᱟᱜ ᱵᱮᱲᱟ ᱠᱷᱚᱱ ᱜᱮ ᱥᱚᱠᱛᱚ ᱡᱟᱹᱨᱤ ᱟᱠᱟᱫ ᱠᱚᱣᱟᱭ, ᱦᱮᱵᱮ ᱠᱷᱚᱱ ᱜᱮ ᱵᱟᱝ ᱟᱬᱜᱚᱱ ᱠᱟᱱᱟ᱾ ᱟᱨ ᱤᱧ ᱴᱷᱮᱱ ᱦᱚᱸ ᱵᱟᱭ ᱦᱮᱡ ᱟᱠᱟᱱᱟ ᱛᱮᱦᱮᱧ ᱫᱚ᱾ ᱟᱨ ᱱᱤᱛᱚᱜ ᱜᱮ ᱡᱟᱹᱯᱤᱫ ᱵᱮᱨᱮᱫ ᱟᱠᱟᱱᱟᱭ᱾ ᱟᱡ ᱟᱭᱳ ᱦᱮᱵᱮ ᱞᱮᱫᱮ ᱛᱟᱦᱮᱱᱟ ᱟᱨ ᱤᱧ ᱴᱷᱮᱱ ᱦᱮᱡ ᱮᱱᱟ᱾ ᱱᱚᱛᱮ ᱫᱟᱬᱟ ᱵᱟᱲᱟ ᱞᱤᱧ ᱪᱟᱞᱟᱜ ᱠᱟᱱᱟ ᱱᱤᱛᱚᱜ ᱫᱚ᱾ ᱟᱨ ᱚᱱᱮ ᱚᱱᱠᱟ ᱧᱮᱞᱚᱜ ᱠᱟᱱᱟ ᱡᱟᱹᱯᱤᱫ ᱵᱮᱨᱮᱫ ᱛᱮ ᱩᱥᱟᱹᱫ ᱩᱥᱟᱹᱫ ᱜᱮ ᱥᱮ᱾ ᱞᱟᱸᱫᱟ ᱜᱚᱫ ᱢᱮ ᱢᱟ᱾ ᱚᱱᱟ ᱢᱟ ᱪᱮᱫ ᱠᱟᱹᱢᱤ ᱠᱟᱱᱟ? ᱡᱤᱢᱟᱹᱭ ᱚᱱᱛᱮ ᱨᱮ ᱩᱱᱤ ᱫᱩᱲᱩᱵ ᱠᱟᱱᱟᱭ᱾ ᱩᱱᱤ ᱚᱲᱟᱜ ᱵᱮᱱᱟᱣᱮᱫᱼᱟᱭ᱾ ᱚᱲᱟᱜ ᱵᱮᱱᱟᱣᱮᱫᱼᱟᱭ᱾ ᱧᱮᱞᱮᱢ? ᱟᱪᱪᱷᱟ ᱢᱟ᱾ ᱵᱮᱱᱟᱣ ᱠᱟᱱᱟ ᱚᱲᱟᱜ᱾ ᱛᱟᱦᱞᱮ ᱪᱮᱫ ᱚᱲᱟᱜ ᱵᱮᱱᱟᱣ ᱠᱟᱱᱟᱢ? ᱪᱮᱫ ᱚᱲᱟᱜ ᱵᱮᱱᱟᱣ ᱠᱟᱱᱟ? ᱵᱚᱸᱜᱟ ᱚᱲᱟᱜ ᱚᱱᱮ ᱛᱟᱭ᱾ ᱚᱱᱮ ᱛᱟᱭ᱾ ᱟᱢ ᱵᱟᱲᱟᱭᱟᱢ ᱵᱚᱸᱜᱟ ᱚᱲᱟᱜ ᱵᱮᱱᱟᱣ ᱵᱟᱲᱟᱭᱟᱢ? ᱚ ᱠᱟᱱᱟ ᱥᱮ? ᱪᱚ ᱦᱟᱱᱛᱮ ᱞᱟᱝ ᱪᱟᱞᱟᱜ, ᱵᱟᱞᱟᱝ ᱪᱟᱞᱟᱜᱼᱟ ᱟᱞᱟᱝ ᱫᱚ? ᱦᱮᱸ? ᱫᱮᱞᱟ ᱦᱤᱡᱩᱜ ᱢᱮ, ᱡᱷᱤᱢᱟᱹᱭ ᱫᱚ ᱠᱷᱮᱞ ᱠᱟᱱᱟᱭ ᱩᱱᱤ ᱛᱚᱨᱟᱭ᱾ ᱱᱚᱸᱰᱮ ᱚᱲᱟᱜ ᱵᱮᱱᱟᱭ ᱠᱟᱱᱟᱭ᱾ ᱦᱟᱥᱟ ᱟᱹᱪᱩᱨᱚᱜ ᱢᱮ᱾ ᱱᱟᱛᱮ ᱥᱩᱨ ᱦᱤᱡᱩᱜ ᱢᱮ᱾ ᱟᱭᱳ᱾ ᱵᱟᱯᱟ, ᱱᱟᱣᱟ ᱡᱟᱢᱟ ᱠᱚ ᱦᱚᱨᱚᱜ ᱠᱟᱫᱮ, ᱱᱩᱭᱟᱜ ᱠᱩᱥᱤ᱾ ᱢᱟᱨᱮᱱᱟᱜ ᱫᱚ ᱛᱩᱫ ᱟᱠᱟᱫ ᱟᱨ ᱚᱱᱮ ᱥᱟᱵ ᱠᱟᱜ᱾ ᱚᱱᱠᱟ? ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮᱥᱮ᱾ ᱦᱤᱡᱩᱜ ᱢᱮᱥᱮ, ᱦᱤᱡᱩᱜ ᱢᱮᱥᱮ᱾ ᱚᱠᱚᱭ ᱦᱟᱛᱟᱣ ᱠᱟᱜ ᱢᱮ? ᱞᱟᱹᱭᱟᱭ ᱢᱮᱥᱮ ᱠᱟᱠᱩ᱾ ᱠᱷᱩᱨᱟᱹᱭ᱾ ᱱᱩᱭ ᱫᱚ ᱵᱷᱟᱲᱟᱱ ᱚᱲᱟᱜ ᱠᱷᱚᱱᱟᱜ ᱫᱚ ᱦᱮᱡ ᱮᱱᱟᱭ᱾ ᱟᱨ ᱩᱱᱤ ᱪᱮᱫ ᱞᱮᱠᱟ ᱞᱟᱸᱫᱟ ᱜᱮ ᱩᱰᱩᱠᱚᱜ ᱠᱟᱱᱟ᱾ ᱦᱚᱸ᱾ ᱡᱟᱹᱯᱤᱫ ᱥᱟᱱᱟᱧᱟ, ᱧᱤᱫᱟᱹ ᱵᱟᱹᱧ ᱡᱟᱹᱯᱤᱫ ᱟᱠᱟᱫ ᱥᱮ᱾ ᱟᱞᱮ ᱯᱟᱹᱨᱤ ᱫᱟᱠᱟ ᱡᱚᱢ ᱞᱮ ᱪᱟᱞᱟᱜᱼᱟ᱾ ᱦᱚᱸ, ᱫᱟᱠᱟ ᱡᱚᱢ ᱞᱟᱹᱭᱮᱫᱼᱟ ᱠᱚ ᱪᱟᱞᱟᱜ, ᱮᱱᱠᱷᱟᱱ ᱚᱸᱰᱮ ᱠᱷᱚᱱᱟᱜ ᱡᱚᱢ ᱟᱹᱜᱩᱭᱟᱞᱮ ᱢᱮᱱᱮᱫᱼᱟ ᱠᱚ᱾ ᱟᱨ ᱫᱟᱠᱟ ᱫᱚ ᱡᱚᱢ ᱦᱩᱭ ᱠᱮᱜᱼᱟᱹᱧ᱾ ᱟᱨ ᱚᱱᱛᱮ ᱵᱟᱲᱜᱮ ᱥᱮᱫ ᱨᱮᱢᱟ ᱫᱟᱜ ᱠᱚ ᱫᱩᱞ ᱪᱟᱵᱟ ᱟᱠᱟᱫ᱾ ᱱᱚᱜᱼᱚ ᱱᱚᱰᱮ ᱰᱷᱮᱠᱚᱡ ᱟᱹᱨᱩᱵᱚᱜ ᱤᱧ ᱦᱮᱡ ᱟᱠᱟᱱᱟ᱾ ᱥᱩᱨ ᱜᱮᱫᱚ, ᱵᱟᱭ ᱥᱟᱺᱜᱤᱧ ᱫᱚ᱾ ᱚᱸᱰᱮ ᱢᱟᱠᱚ ᱫᱩᱞ ᱪᱟᱵᱟ ᱟᱠᱟᱫ, ᱴᱮᱝᱠᱟᱨ ᱨᱮᱢᱟ ᱯᱩᱨᱟᱹ ᱠᱚ ᱵᱷᱤᱲ ᱟᱠᱟᱱᱟ᱾ ᱮᱱᱠᱷᱟᱱ ᱫᱚ ᱰᱷᱮᱠᱚᱡ ᱜᱤᱧ ᱦᱮᱡ ᱮᱱᱟ, ᱰᱟᱭᱨᱮᱠᱴ ᱟᱹᱨᱩᱵᱚᱜ ᱟᱨ ᱚᱲᱟᱜ ᱥᱮᱱ᱾ ᱱᱚᱛᱮ ᱨᱮ ᱯᱟᱝᱠᱷᱟ ᱪᱟᱹᱞᱩ ᱟᱛᱮ ᱯᱩᱨᱟᱹᱭ ᱟᱨᱟᱢ ᱠᱟᱜᱼᱟ᱾ ᱦᱮᱸ, ᱫᱚᱠᱟᱱ ᱫᱚ ᱵᱟᱢ ᱪᱟᱞᱟᱜᱼᱟ? ᱦᱮᱸ? ᱨᱚᱵᱤᱵᱟᱨ ᱠᱟᱱᱟ, ᱚᱱᱟ ᱠᱷᱟᱹᱛᱤᱨ ᱡᱚᱛᱚ ᱥᱤᱢᱮ ᱤᱫᱤ ᱠᱮᱫ ᱠᱚᱣᱟ᱾ ᱛᱮᱦᱮᱧ ᱫᱚ ᱟᱹᱠᱷᱨᱤᱧᱚᱜ ᱜᱮᱭᱟ ᱠᱚ ᱛᱚ, ᱦᱟᱴ ᱫᱤᱱ ᱠᱟᱱᱟ᱾ ᱟᱨ ᱟᱹᱰᱤ ᱰᱷᱮᱨ ᱫᱚ ᱵᱟᱝ, ᱛᱩᱨᱩᱭ ᱜᱚᱴᱟᱝ ᱜᱮᱭᱟ ᱠᱚ, ᱤᱱᱟᱹᱜ ᱜᱮ ᱟᱹᱜᱩ ᱠᱟᱜ ᱠᱚ ᱛᱟᱦᱮᱱᱟ ᱛᱮᱦᱮᱧ ᱫᱚ᱾ ᱟᱨ ᱱᱩᱭ ᱫᱚ ᱛᱟᱵᱚᱱ ᱯᱮᱲᱟ ᱠᱚ ᱯᱩᱨᱟᱹ ᱵᱮᱵᱷᱟᱨᱮᱫ ᱠᱚ ᱛᱟᱦᱮᱱᱟ᱾ ᱯᱷᱩᱲᱩᱜ ᱮᱢᱟ ᱠᱚ ᱠᱟᱱ ᱛᱟᱦᱮᱱᱟ ᱥᱮ? ᱪᱮᱫ ᱮᱢᱟ ᱠᱚ ᱠᱟᱱ ᱛᱟᱦᱮᱱᱟ? ᱯᱷᱩᱲᱩᱜ᱾ ᱯᱷᱩᱲᱩᱜ ᱦᱮᱸ ᱥᱮ? ᱜᱤᱞᱟᱹᱥ ᱠᱚ ᱦᱮᱸ ᱥᱮ? ᱦᱮᱸ᱾ ᱟᱨ ᱱᱤᱛᱚᱜ ᱤᱧ ᱟᱹᱜᱩ ᱠᱮᱫᱮᱭᱟ, ᱦᱚᱦᱚᱣᱟᱫᱮᱭᱟᱹᱧ, ᱟᱹᱭ ᱟᱫᱮᱭᱟᱹᱧ, ᱮᱱᱠᱷᱟᱱ ᱫᱟᱹᱲ ᱠᱟᱛᱮ ᱦᱮᱡ ᱮᱱᱟᱭ᱾ ᱟᱨ ᱱᱤᱛᱚᱜ ᱫᱚ ᱚᱱᱛᱮ ᱫᱚᱠᱟᱱ ᱥᱮᱫ ᱫᱟᱬᱟ ᱵᱟᱲᱟ ᱞᱤᱧ ᱪᱟᱞᱟᱜ ᱠᱟᱱᱟ᱾ ᱛᱮᱦᱮᱧ ᱫᱚ ᱨᱚᱵᱤᱵᱟᱨ ᱠᱟᱱᱟ ᱛᱚ, ᱯᱷᱟᱹᱜᱩᱱ ᱦᱮᱡ ᱠᱟᱱᱟᱭ ᱥᱮ ᱵᱟᱝ ᱧᱮᱞ ᱟᱹᱜᱩᱭᱮᱭᱟᱞᱤᱧ, ᱵᱟᱝᱠᱷᱟᱱ ᱞᱤᱧ ᱜᱚᱲᱚ ᱧᱚᱜ ᱟᱭᱟ ᱟᱡ ᱠᱟᱠᱩ, ᱦᱮᱸ ᱥᱮ? ᱠᱟᱠᱩ ᱴᱷᱮᱡ ᱞᱟᱝ ᱪᱟᱞᱟᱜ ᱠᱟᱱᱟ ᱥᱮ? ᱚᱠᱟᱨᱮ? ᱚᱸᱰᱮ᱾ ᱪᱮᱫ ᱪᱤᱠᱟᱹᱭᱮᱫᱼᱟ ᱠᱟᱠᱩ? ᱯᱟᱯᱟ ᱡᱤᱞ ᱩᱛᱩ᱾ ᱯᱟᱯᱟ ᱡᱤᱞ ᱩᱛᱩᱭᱮᱫᱼᱟᱭ? ᱯᱟᱯᱟ ᱡᱤᱞ ᱟᱹᱠᱷᱨᱤᱧᱮᱫᱼᱟᱭ᱾ ᱯᱩᱨᱟᱹ ᱠᱟᱹᱢᱤ ᱠᱟᱱᱟᱭ ᱛᱮᱦᱮᱧ ᱫᱚ᱾ ᱱᱤᱛᱚᱜ ᱫᱚ ᱟᱹᱰᱤ ᱨᱟᱹᱥᱠᱟᱹ ᱨᱮ ᱦᱮᱱᱟᱭᱟ᱾ ᱮᱱᱟᱝ ᱫᱚ ᱟᱹᱰᱤ ᱡᱳᱨ ᱜᱮ ᱡᱟᱹᱨᱤ ᱠᱟᱱ ᱛᱟᱦᱮᱱᱟᱭ᱾ ᱟᱨ ᱱᱟᱣᱟ ᱡᱟᱢᱟ ᱨᱮᱱᱟᱜ ᱦᱟᱱᱮ ᱚᱪᱚᱜ ᱠᱮᱫ ᱛᱟᱭ ᱫᱚ, ᱪᱮᱫ ᱮᱢ ᱚᱪᱚᱜ ᱠᱮᱜᱼᱟ ᱢᱟᱥᱮ? ᱩᱠᱩᱨᱤᱡ? ᱫᱮᱠᱷᱟᱣ ᱢᱮ ᱩᱠᱩᱨᱤᱡ? ᱩᱠᱩᱨᱤᱡ ᱟᱢ? ᱜᱤᱰᱤ᱾ ᱟᱞᱚ ᱜᱤᱰᱤ, ᱵᱟᱠᱚ ᱜᱤᱰᱤ᱾ ᱡᱷᱤᱢᱟᱹᱭ ᱦᱟᱛᱟᱣ ᱠᱟᱜ ᱢᱮᱭᱟ ᱥᱮ ᱡᱟᱢᱟ? ᱚᱠᱚᱭ ᱦᱟᱛᱟᱣ ᱠᱟᱜ ᱢᱮ? ᱡᱷᱤᱢᱟᱹᱭ᱾ ᱡᱷᱤᱢᱟᱹᱭ ᱥᱮ? ᱪᱚᱵᱚ᱾ ᱦᱟᱹᱥᱩ᱾ ᱢᱟᱭᱟ ᱚᱰᱚᱜ᱾ ᱢᱟᱭᱟ ᱚᱰᱚᱜ ᱵᱟᱠᱷᱟᱱ᱾ ᱟᱨ ᱱᱚᱣᱟ ᱦᱚᱨ ᱫᱷᱟᱨᱮ ᱨᱮ ᱚᱴᱳ ᱛᱤᱸᱜᱩ ᱟᱠᱟᱫ ᱠᱚ, ᱱᱩᱭ ᱚᱱᱟ ᱧᱮᱞᱛᱮ ᱫᱮᱡ ᱥᱟᱱᱟ ᱠᱮᱫᱮᱭᱟ᱾ ᱱᱚᱣᱟ ᱚᱴᱳ ᱛᱮᱫᱚ ᱯᱮᱲᱟ ᱠᱚ ᱦᱮᱡ ᱟᱠᱟᱱᱟ ᱠᱚ ᱯᱟᱞᱮ, ᱟᱨ ᱱᱩᱭ ᱧᱮᱞ ᱠᱮᱫ ᱠᱷᱟᱱᱮ ᱫᱮᱡᱚᱜ ᱟᱹᱧ᱾ ᱦᱮᱸ ᱥᱮ? ᱪᱚᱞᱚ, ᱪᱟᱞᱟᱜ ᱟᱞᱟᱝ, ᱪᱚᱞᱚ᱾ ᱦᱟᱹᱱᱤ ᱜᱟᱹᱰᱤ ᱪᱟᱹᱞᱩᱭ ᱦᱤᱡᱩᱜ ᱠᱟᱱᱟᱭ, ᱪᱟᱹᱞᱩᱭᱟᱠᱚ ᱱᱟᱦᱟᱜ᱾ ᱦᱮᱸ? ᱦᱮᱸ? ᱞᱩᱜᱩᱜ ᱜᱮᱭᱟ᱾ ᱪᱚᱞᱚ ᱥᱮ ᱪᱚᱞᱚ᱾ ᱪᱚ᱾ ᱪᱚ, ᱱᱩᱭ ᱪᱟᱞᱟᱜ ᱜᱮ ᱵᱟᱝ ᱨᱮᱵᱮᱱ ᱠᱟᱱᱟ ᱱᱤᱛᱚᱜ ᱫᱮᱡ ᱮᱱ ᱠᱷᱟᱱᱮ᱾ ᱪᱚᱞᱚ, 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 ᱱᱚᱣᱟ ᱛᱮᱫᱚ ᱯᱮᱲᱟ ᱠᱚ ᱪᱟᱞᱟᱜᱼᱟ᱾ ᱯᱮᱲᱟ ᱠᱚ ᱦᱮᱡ ᱞᱮᱱᱟ ᱱᱚᱣᱟ ᱛᱮ ᱜᱟᱹᱰᱤ ᱛᱮ, ᱟᱨ ᱱᱤᱛᱚᱜ ᱚᱲᱟᱜ ᱠᱚ ᱨᱩᱣᱟᱹᱲᱟ ᱠᱚ᱾ ᱪᱚᱞᱚ᱾ ᱫᱮᱞᱟ᱾ ᱦᱮᱵᱮ ᱜᱚᱫᱚᱜ ᱢᱮ᱾ ᱦᱮᱵᱮ ᱜᱚᱫᱚᱜ ᱢᱮ᱾ ᱤᱞ ᱠᱚᱢᱟ ᱠᱚᱢ ᱜᱮ ᱧᱮᱞᱚᱜ ᱠᱟᱱ, ᱡᱤᱞ ᱠᱚᱦᱚᱸ ᱠᱚᱢ ᱜᱮ ᱧᱮᱞᱚᱜ ᱠᱟᱱᱟ᱾ ᱛᱮᱦᱮᱧ ᱫᱚ ᱛᱤᱱᱟᱹᱜ ᱰᱷᱮᱨ? ᱵᱟᱨᱭᱟ ᱜᱤᱧ ᱜᱚᱡ ᱠᱟᱱᱟ ᱱᱤᱛ ᱫᱷᱟᱹᱵᱤᱡ ᱛᱮᱢᱟ, ᱟᱫᱚ ᱦᱟᱯᱮ ᱛᱤᱱᱟᱹᱜ ᱤᱧ ᱜᱚᱡᱮᱫ ᱠᱚᱣᱟ ᱱᱟᱦᱟᱜ᱾ ᱟᱪᱪᱷᱟ᱾ ᱟᱨ ᱡᱚᱦᱟᱨ ᱜᱮ, ᱤᱧ ᱫᱚ ᱟᱹᱰᱤ ᱜᱷᱟᱹᱲᱤᱡ ᱯᱚᱨᱮ ᱱᱤᱛᱚᱜ ᱱᱟᱯᱮ ᱧᱮᱞ ᱧᱟᱢᱤᱧ ᱠᱟᱱᱟ, ᱪᱮᱫᱟᱜ ᱥᱮ ᱠᱟᱹᱢᱤ ᱠᱚᱨᱮᱧ ᱵᱤᱡᱤ ᱧᱚᱜ ᱠᱟᱱ ᱛᱟᱦᱮᱱᱟ ᱠᱟᱹᱴᱤᱡ᱾ ᱟᱨ ᱱᱤᱛᱚᱜ ᱫᱚ ᱱᱟᱦᱟᱜ ᱱᱚᱜᱼᱚᱭ ᱱᱚᱛᱮ ᱯᱳᱞᱴᱨᱤ ᱠᱟᱹᱴᱤᱡ ᱦᱮᱡ ᱟᱠᱟᱱ ᱛᱟᱵᱚᱱᱟ, ᱛᱚ ᱴᱷᱤᱠ ᱜᱮᱭᱟ ᱦᱟᱸᱜ᱾ ᱚᱱᱮ ᱛᱚ, ᱟᱹᱰᱤ ᱩᱛᱟᱹᱨ ᱫᱚ ᱱᱟᱜ ᱛᱮᱦᱮᱧ ᱫᱚ ᱵᱟᱠᱚ ᱦᱚᱲᱚᱜᱼᱟ ᱯᱟᱞᱮ, ᱨᱳᱵᱵᱟᱨ ᱠᱟᱱ ᱨᱮᱦᱚᱸ᱾ ᱟᱨ ᱛᱮᱦᱮᱧ ᱢᱟ ᱛᱟᱵᱚᱱ ᱵᱷᱟᱸᱰᱟᱱ ᱚᱲᱟᱜ ᱨᱮᱱᱟᱜ ᱢᱩᱪᱟᱹᱫ ᱫᱤᱱ, ᱮᱱᱠᱷᱟᱱ ᱛᱮᱦᱮᱧ ᱜᱮ ᱫᱚ, ᱢᱟᱱᱮ, ᱛᱮᱦᱮᱧ ᱵᱷᱚᱡᱽ ᱠᱮᱜᱼᱟ ᱠᱚ ᱛᱚ, ᱮᱱᱠᱷᱟᱱ ᱛᱮᱦᱮᱧ ᱜᱮ ᱱᱟᱦᱟᱜ ᱪᱟᱵᱟᱭᱮᱱᱟ ᱵᱷᱟᱸᱰᱟᱱ ᱚᱲᱟᱜ ᱨᱮᱱᱟᱜ ᱠᱟᱹᱢᱤ ᱦᱚᱨᱟ ᱫᱚ᱾ ᱟᱨ ᱛᱮᱦᱮᱧ ᱫᱚ ᱛᱟᱵᱚ ᱤᱧ ᱦᱚᱸ ᱫᱟᱠᱟ ᱵᱟᱹᱧ ᱪᱚᱸᱫᱟ ᱟᱠᱟᱫ ᱜᱮᱭᱟ, ᱡᱚᱛᱚ ᱦᱚᱲ ᱮᱸᱰᱮ ᱜᱮᱞᱮ ᱵᱷᱤᱲ ᱟᱠᱟᱱ ᱫᱚ, ᱮᱱᱠᱷᱟᱱ ᱤᱧ ᱞᱟᱹᱜᱤᱫ ᱫᱚ ᱟᱨᱦᱚᱸ ᱪᱮᱫ ᱤᱧ ᱪᱚᱸᱫᱟᱭᱟ? ᱮᱱᱠᱷᱟᱱ ᱤᱧ ᱚᱸᱰᱮ ᱠᱷᱚᱱ ᱜᱤᱧ ᱡᱚᱢ ᱟᱹᱜᱩ ᱠᱮᱜᱼᱟ᱾ ᱟᱨ ᱱᱚᱜᱼᱚᱭ 8:30 ᱦᱩᱭᱱᱟ ᱛᱚ, ᱡᱟᱹᱯᱤᱫ ᱥᱟᱱᱟ ᱜᱮ ᱵᱩᱡᱷᱟᱹᱜ ᱠᱟᱱᱟ᱾ ᱟᱨ ᱱᱩᱭ ᱫᱚ ᱛᱟᱵᱚ ᱛᱮᱦᱮᱧ ᱫᱚ ᱚᱲᱟᱜ ᱨᱮᱫᱚ ᱮᱠᱫᱚᱢ ᱱᱟᱥᱮ ᱦᱚᱸ ᱪᱮᱫ ᱦᱚᱸ ᱵᱟᱭ ᱡᱚᱢ ᱠᱟᱜ, ᱫᱟᱠᱟ ᱦᱚᱸ ᱵᱟᱝ, ᱫᱟᱜ ᱦᱚᱸ ᱵᱟᱝ, ᱚᱸᱰᱮ ᱜᱮ ᱥᱟᱡᱽ ᱥᱚᱠᱟᱞ ᱟᱠᱟᱱᱟᱭ ᱯᱩᱨᱟᱹ᱾ ᱟᱨ 8:30 ᱦᱩᱭᱱᱟ ᱟᱨ ᱡᱟᱹᱯᱤᱫ ᱥᱟᱱᱟ ᱠᱟᱱᱟ ᱱᱤᱛᱚᱜ ᱫᱚ᱾ ᱡᱟᱹᱯᱤᱫ ᱫᱚ ᱵᱟᱭ ᱡᱟᱹᱯᱤᱫ ᱟᱠᱟᱫᱟ, ᱠᱷᱟᱹᱞᱤ ᱜᱮ ᱮᱠᱴᱤᱝ ᱮᱫᱼᱟ ᱡᱟᱹᱯᱤᱫ ᱨᱮᱭᱟᱜ᱾ ᱟᱨ ᱤᱧ ᱡᱟᱹᱯᱤᱫ ᱥᱟᱱᱟᱧ ᱠᱟᱱ ᱜᱮᱭᱟ᱾ ᱟᱨ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ ᱱᱟᱦᱟᱜ, ᱠᱚᱢᱮᱱᱴ ᱠᱟᱛᱮ ᱵᱚᱱ ᱵᱟᱲᱟᱭ ᱦᱚᱪᱚᱧᱟ᱾ ᱟᱨ ᱢᱟ ᱛᱚᱵᱮ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱨᱮ ᱡᱟᱦᱟᱸᱭ ᱜᱮ ᱱᱟᱣᱟ ᱜᱮᱭᱟ ᱯᱮ, ᱱᱤᱦᱟᱹᱛᱤ ᱥᱟᱵᱥᱠᱨᱟᱭᱤᱵ ᱛᱟᱵᱚᱱ ᱯᱮ᱾ ᱛᱚ ᱡᱚᱦᱟᱨ ᱜᱮ ᱢᱩᱪᱟᱹᱫ ᱨᱮᱦᱚᱸ᱾